ᱦᱟᱭ ᱯᱷᱨᱮᱱᱰ, ᱛᱮᱦᱮᱧᱟᱜ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱹᱞᱤᱧ ᱜᱮ ᱥᱤᱵᱟᱱᱤ ᱥᱳᱱᱩ᱾ ᱦᱮᱸ ᱵᱮᱴᱟ, ᱟᱭᱢᱟ ᱫᱤᱱ ᱠᱷᱚᱱ ᱵᱷᱤᱰᱤᱭᱳ ᱵᱟᱹᱞᱤᱧ ᱟᱲᱟᱜ ᱠᱟᱫᱟ, ᱚᱱᱟ ᱞᱟᱹᱜᱤᱫ ᱤᱠᱟᱹ ᱞᱤᱧ ᱠᱷᱚᱡᱚᱜ ᱠᱟᱱᱟ᱾ ᱦᱟᱱᱛᱮ ᱢᱳᱵᱟᱭᱤᱞ ᱧᱩᱨᱩᱭᱟ ᱜᱮ᱾ ᱵᱟᱹᱧ ᱧᱩᱨᱩᱭᱟ᱾ ᱟᱨ ᱥᱟᱠᱪᱷᱤ ᱦᱚᱸ ᱢᱮᱱᱟᱭᱟ ᱟᱹᱞᱤᱧ ᱥᱟᱶᱛᱮ, ᱯᱮ ᱧᱮᱞ ᱫᱟᱲᱮᱭᱟᱭ ᱠᱟᱱᱟ᱾ ᱟᱞᱮ ᱫᱚ ᱱᱤᱛ ᱜᱮ ᱡᱟᱹᱯᱤᱫ ᱵᱮᱨᱮᱫ ᱠᱟᱱᱟᱞᱮ᱾ ᱟᱫᱚ ᱱᱤᱛᱚᱜ ᱫᱟᱠᱟ ᱞᱮ ᱡᱚᱢ ᱞᱟᱹᱜᱤᱫᱼᱟ᱾ ᱟᱨ ᱪᱮᱫ ᱠᱚ ᱢᱮᱛᱟᱜᱼᱟ, ᱪᱮᱫᱟᱜ ᱵᱷᱤᱰᱤᱭᱳ ᱵᱟᱹᱞᱤᱧ ᱵᱮᱱᱟᱣᱮᱫ ᱛᱟᱦᱮᱸᱜᱼᱟ, ᱚᱱᱟ ᱨᱮᱭᱟᱜ ᱫᱚᱞᱤᱧ ᱞᱟᱹᱭ ᱟᱯᱮᱭᱟ᱾ ᱪᱮᱫ ᱠᱚ ᱢᱮᱱᱟ, ᱟᱹᱞᱤᱧ ᱫᱚ ᱱᱤᱛᱚᱜ ᱫᱚ ᱚᱲᱟᱜ ᱨᱮᱫᱚ ᱵᱟᱹᱞᱤᱧ ᱛᱟᱦᱮᱱᱚᱜ ᱠᱟᱱᱟ, ᱟᱹᱰᱤ ᱡᱷᱟᱹᱞ ᱞᱤᱧ ᱦᱮᱡ ᱠᱟᱱᱟ᱾ ᱡᱷᱟᱹᱞ ᱫᱚ ᱵᱟᱝ ᱵᱚᱞᱮ, ᱟᱞᱮ ᱚᱲᱟᱜ ᱠᱷᱚᱡ ᱡᱷᱟᱹᱞ ᱛᱷᱚᱲᱟ᱾ ᱫᱮᱣᱜᱷᱚᱨ ᱨᱮᱞᱮ ᱛᱟᱦᱮᱱᱚᱜ ᱠᱟᱱᱟ᱾ ᱦᱚᱸ, ᱚᱸᱰᱮ ᱞᱮ ᱛᱟᱦᱮᱱᱚᱜ ᱠᱟᱱᱟ᱾ ᱦᱚᱸ, ᱱᱤᱭᱟᱹ ᱨᱩᱢ ᱨᱮᱞᱮ ᱛᱟᱦᱮᱱᱚᱜ ᱠᱟᱱᱟ᱾ ᱥᱠᱩᱞ ᱠᱟᱱᱟ ᱱᱤᱭᱟᱹ ᱫᱚ, ᱦᱳᱥᱴᱮᱞ ᱠᱟᱱᱟ᱾ ᱟᱫᱚ ᱱᱤᱛᱚᱜ ᱫᱚ ᱜᱤᱫᱽᱨᱟᱹ ᱠᱚᱫᱚ ᱵᱟᱹᱱᱩᱜ ᱠᱚᱣᱟ, ᱪᱮᱫᱟᱜ ᱜᱚᱨᱢᱤ ᱪᱷᱩᱴᱤ ᱦᱩᱭ ᱠᱟᱱᱟ᱾ ᱦᱟᱭ ᱞᱮᱢ ᱵᱮᱴᱟ᱾ ᱟᱫᱚ ᱤᱠᱟᱹ ᱠᱟᱹᱞᱤᱧ ᱯᱮ, ᱵᱷᱤᱰᱤᱭᱳ ᱵᱟᱹᱞᱤᱧ ᱵᱮᱱᱟᱣ ᱠᱟᱜ ᱨᱮᱭᱟᱜ ᱟᱭᱢᱟ ᱫᱤᱱ ᱠᱷᱚᱡ, ᱟᱨ ᱵᱟᱹᱞᱤᱧ ᱞᱟᱹᱭ ᱠᱟᱜ ᱯᱮ ᱨᱮᱭᱟᱜ ᱵᱚᱞᱮ, ᱚᱱᱟ ᱤᱫᱤ ᱜᱮ ᱵᱟᱹᱞᱤᱧ ᱵᱮᱱᱟᱣ ᱛᱟᱦᱮᱸᱫ, ᱪᱮᱫᱟᱜ ᱵᱟᱹᱞᱤᱧ ᱞᱟᱹᱭ ᱠᱟᱫᱟ ᱛᱷᱚᱨ ᱫᱮᱣᱜᱷᱚᱨ ᱞᱮ ᱦᱤᱡᱩᱜ ᱠᱟᱱᱟ ᱢᱮᱱᱛᱮ, ᱚᱱᱟ ᱤᱭᱟᱹᱛᱮ᱾ ᱟᱫᱚ ᱱᱤᱛᱚᱜ ᱫᱚᱞᱤᱧ ᱞᱟᱹᱭ ᱤᱫᱤ ᱯᱮᱭᱟ ᱵᱚᱞᱮ᱾ ᱦᱮᱸ ᱵᱮᱴᱟ, ᱟᱨ ᱱᱤᱛᱚᱜ ᱫᱚ ᱫᱟᱠᱟ ᱞᱮ ᱡᱚᱢ ᱞᱟᱹᱜᱤᱫᱼᱟ, ᱡᱟᱹᱯᱤᱫ ᱵᱮᱨᱮᱫ ᱠᱟᱱᱟᱞᱮ, ᱰᱟᱹᱵᱽᱨᱟᱹ ᱯᱷᱨᱮᱥ ᱱᱟᱞᱮ, ᱱᱤᱛᱚᱜ ᱫᱚ ᱫᱟᱠᱟ ᱞᱮ ᱡᱚᱢᱟ᱾ ᱵᱟᱞᱮ ᱡᱚᱢ ᱠᱟᱫᱟ, ᱜᱤᱛᱤᱡ ᱠᱟᱱ ᱛᱟᱦᱮᱸᱞᱮ᱾ ᱱᱤᱛᱚᱜ ᱫᱚ ᱫᱟᱜ ᱞᱮ ᱟᱹᱜᱩᱭᱟ, ᱨᱮᱭᱟᱲ ᱫᱟᱜ ᱫᱚ ᱞᱟᱛᱟᱨ ᱠᱷᱚᱡ ᱞᱮ ᱧᱟᱢ ᱮᱫᱟ, ᱯᱷᱨᱤᱡᱽ ᱢᱮᱱᱟᱜᱼᱟ ᱞᱟᱛᱟᱨ ᱨᱮ, ᱪᱮᱛᱟᱱ ᱨᱮᱫᱚ ᱵᱟᱹᱱᱩᱜᱼᱟ᱾ ᱚᱱᱟ ᱤᱭᱟᱹᱛᱮ ᱫᱟᱜ ᱧᱩ, ᱢᱚᱛᱞᱚᱵ ᱫᱟᱠᱟ ᱡᱚᱢ ᱞᱟᱹᱜᱤᱫ ᱫᱟᱜ ᱞᱮ ᱟᱹᱜᱩᱭᱟ, ᱟᱫᱚ ᱫᱟᱠᱟ ᱞᱮ ᱡᱚᱢᱟ᱾ ᱵᱳᱛᱚᱞ ᱠᱚ ᱟᱹᱜᱩᱭ ᱢᱮ, ᱵᱳᱛᱚᱞ᱾ ᱵᱳᱛᱚᱞ ᱞᱮ ᱟᱹᱜᱩᱭᱮᱫᱟ᱾ ᱦᱟᱭ ᱞᱮ ᱢᱟ ᱫᱚ᱾ ᱦᱟᱭ, ᱥᱳᱱᱩ ᱦᱚᱸ ᱦᱟᱭ ᱫᱟ, ᱟᱭᱢᱟ ᱫᱤᱱ ᱵᱟᱫ᱾ ᱵᱟᱢ ᱵᱮᱱᱟᱣ ᱵᱟᱲᱟ ᱠᱟᱫᱟ ᱞᱮ ᱵᱷᱤᱰᱤᱭᱳ᱾ ᱚᱱᱠᱟ ᱥᱚᱨᱤ ᱚᱱᱠᱟ ᱢᱮ, ᱥᱚᱨᱤ᱾ ᱦᱮᱸ, ᱥᱚᱨᱤ᱾ ᱦᱮᱸ, ᱡᱚᱛᱚ ᱠᱚ ᱥᱚᱨᱤ, ᱵᱷᱤᱰᱤᱭᱳ ᱵᱟᱹᱞᱤᱧ ᱵᱮᱱᱟᱣ ᱠᱟᱜ ᱨᱮᱭᱟᱜ, ᱱᱤᱛᱚᱜ ᱫᱚ ᱵᱮᱱᱟᱣ ᱞᱤᱧ᱾ ᱥᱟᱶᱛᱮ ᱱᱤᱛᱚᱜ ᱫᱚ ᱥᱟᱠᱪᱷᱤ ᱦᱚᱸᱞᱤᱧ ᱟᱹᱜᱩᱭᱮᱭᱟ, ᱪᱮᱫᱟᱜ ᱱᱮᱛᱟᱨ ᱫᱚ ᱟᱞᱮ ᱥᱮᱫ, ᱟᱹᱞᱤᱧ ᱴᱷᱮᱡ ᱜᱮ ᱛᱟᱦᱮᱱᱚᱜ ᱠᱟᱱᱟᱭ, ᱱᱟᱱᱤ ᱚᱲᱟᱜ ᱨᱮᱫᱚ ᱵᱟᱝ ᱛᱟᱦᱮᱱᱚᱜ ᱠᱟᱱᱟᱭ᱾ ᱦᱮᱸ ᱛᱚ? ᱦᱟᱱᱮ ᱦᱟᱱᱠᱟ ᱧᱮᱞᱚᱜᱚᱜ ᱠᱟᱱᱟ, ᱦᱟᱱᱮ ᱚᱱᱮ ᱚᱱᱛᱮ ᱜᱮ ᱦᱟᱸᱜ ᱞᱮ ᱪᱟᱞᱟᱜᱼᱟ, ᱦᱟᱱᱮ ᱦᱟᱸᱰᱮ ᱞᱮ ᱪᱟᱞᱟᱜᱼᱟ ᱦᱟᱸᱜ ᱫᱟᱜ ᱟᱹᱜᱩ ᱫᱚ᱾ ᱪᱟᱞᱟᱜ ᱠᱟᱱᱟᱞᱮ, ᱥᱟᱠᱪᱷᱤ ᱦᱚᱸ ᱩᱭᱩᱝ ᱫᱟᱭᱮ᱾ ᱪᱚᱞᱚ ᱵᱚᱱ᱾ ᱚᱱᱠᱟ ᱛᱮᱞᱮ ᱯᱷᱮᱰᱚᱜ ᱠᱟᱱᱟ ᱥᱤᱲᱦᱤ᱾ ᱥᱟᱠᱪᱷᱤ ᱞᱟᱦᱟᱣ ᱠᱟᱱᱟᱭᱮ, ᱛᱟᱭᱚᱢ ᱠᱟᱱᱟᱞᱤᱧ ᱵᱟᱵᱟ ᱛᱟᱹᱠᱤᱱ ᱫᱚ᱾ ᱥᱳᱱᱩ ᱢᱮᱛᱟᱞᱤᱧ᱾ ᱥᱳᱱᱩ ᱦᱚᱸ ᱛᱟᱲᱟᱢᱮᱜᱼᱟᱭ, ᱢᱟᱥᱮ ᱛᱚ ᱛᱟᱲᱟᱢ ᱢᱮ᱾ ᱱᱩᱭ ᱱᱤᱛ ᱜᱮ ᱡᱟᱹᱯᱤᱫ ᱵᱮᱨᱮᱫ ᱠᱟᱱᱟᱭ, ᱚᱱᱟ ᱤᱭᱟᱹᱛᱮ ᱵᱟᱭ ᱛᱟᱲᱟᱢ ᱫᱟ᱾ ᱥᱳᱱᱩ ᱛᱟᱠᱚ ᱫᱚ ᱦᱚᱸ ᱚᱱᱛᱮ ᱨᱮᱠᱚ ᱫᱩᱲᱩᱵ ᱠᱟᱱᱟ᱾ ᱥᱳᱱᱩ ᱛᱟᱠᱚᱣᱟᱜ ᱠᱞᱟᱥ ᱫᱚ ᱦᱚᱸ ᱱᱤᱭᱟᱹ ᱠᱟᱱᱟ, ᱟᱨ ᱥᱟᱠᱪᱷᱤ ᱛᱟᱠᱚᱣᱟᱜ ᱠᱞᱟᱥ ᱫᱚ ᱦᱚᱸ ᱱᱤᱭᱟᱹ ᱠᱟᱱᱟ᱾ ᱦᱚᱸ ᱱᱤᱭᱟᱹ ᱨᱮᱠᱚ ᱫᱩᱲᱩᱵ ᱠᱟᱱᱟ᱾ ᱟᱨ ᱚᱸᱰᱮ ᱠᱷᱚᱡ ᱫᱟᱜ ᱫᱚᱞᱮ ᱤᱫᱤ ᱞᱟᱹᱜᱤᱫᱼᱟ᱾ ᱚᱸᱰᱮ ᱠᱷᱚᱡ ᱫᱟᱜ ᱫᱚᱞᱮ ᱤᱫᱤ ᱞᱟᱹᱜᱤᱫᱼᱟ᱾ ᱱᱚᱸᱰᱮ ᱫᱚ ᱨᱮᱭᱟᱲ ᱫᱟᱜ ᱛᱩᱫᱩᱜ ᱠᱟᱱᱟ᱾ ᱯᱷᱨᱤᱡᱽ ᱵᱟᱞᱟ ᱠᱟᱱᱟ᱾ ᱦᱚᱸ, ᱱᱚᱸᱰᱮ ᱞᱮ ᱛᱟᱦᱮᱱᱚᱜ ᱠᱟᱱᱟ, ᱦᱟᱱᱮ ᱯᱮ ᱧᱮᱞ ᱫᱟᱲᱮᱭᱟᱜ ᱠᱟᱱᱟ᱾ ᱟᱹᱰᱤ ᱪᱚᱴ ᱨᱮᱜᱮ ᱞᱮ ᱛᱟᱦᱮᱱᱚᱜ ᱠᱟᱱᱟ ᱛᱟᱦᱮᱸ ᱫᱚ᱾ ᱜᱚᱴᱟ ᱦᱚᱸ ᱱᱤᱭᱟᱹ ᱠᱚᱨᱮ ᱱᱤᱛᱚᱜ ᱥᱠᱩᱞ ᱪᱷᱩᱴᱤ ᱜᱮᱛᱮ ᱵᱚᱞᱮ ᱵᱟᱥ ᱢᱮᱱᱟᱜᱼᱟ ᱦᱟᱱᱟ ᱥᱟ ᱨᱮ᱾ ᱵᱟᱥ ᱫᱚ ᱱᱤᱛᱚᱜ ᱵᱟᱹᱧ ᱩᱫᱩᱜ ᱫᱟᱲᱮᱭᱟᱯᱮᱭᱟ, ᱪᱮᱫᱟᱜ ᱚᱱᱛᱮ ᱵᱟᱞᱮ ᱪᱟᱞᱟᱜ ᱠᱟᱱᱟ᱾ ᱪᱟᱞᱟᱜ ᱟᱞᱮ ᱦᱟᱸᱜ ᱚᱠᱟ ᱦᱤᱞᱳᱜ, ᱩᱱ ᱦᱤᱞᱳᱜ ᱞᱮ ᱩᱫᱩᱜ ᱯᱮᱭᱟ᱾ ᱥᱳᱱᱩ ᱫᱚ ᱵᱚᱛᱚᱞᱮ ᱥᱟᱵ ᱠᱟᱫᱟ᱾ ᱯᱮᱨᱮᱡ ᱢᱮ ᱵᱮᱴᱟ ᱟᱢ ᱦᱚᱸ᱾ ᱯᱮᱨᱮᱡ᱾ ᱟᱪᱪᱷᱟ, ᱴᱷᱤᱠ ᱜᱮᱭᱟ, ᱫᱟᱜ ᱞᱮ ᱤᱫᱤ ᱞᱟᱹᱜᱤᱫ, ᱫᱟᱠᱟ ᱞᱮ ᱡᱚᱢᱟ ᱱᱤᱛᱚᱜ ᱫᱚ᱾ ᱟᱨᱚ ᱩᱫᱩᱜ ᱯᱮᱭᱟᱞᱮ ᱪᱮᱫ ᱠᱚᱞᱮ ᱩᱛᱩ ᱠᱟᱫᱟ᱾ ᱦᱮᱸ, ᱵᱟᱹᱵᱩ ᱢᱮᱱᱫᱟᱭ ᱡᱟᱦᱟᱱᱟᱜ, ᱢᱟ ᱨᱚᱲ ᱢᱮ ᱵᱮᱴᱟ᱾ ᱦᱟᱭ ᱞᱮᱢ᱾ ᱦᱟᱭ᱾ ᱫᱟᱜ ᱤᱫᱤ ᱫᱚ᱾ ᱫᱟᱜ ᱤᱫᱤᱭᱫᱟᱭ ᱵᱟᱹᱵᱩ ᱦᱚᱸ᱾ ᱪᱮᱫ ᱮᱢ ᱡᱚᱢᱟ? ᱪᱮᱫ ᱮᱢ ᱡᱚᱢᱟ? ᱟᱵᱫᱟ᱾ ᱫᱟᱜ ᱧᱩᱭᱫᱟ ᱱᱤᱛᱚᱜ ᱫᱚ᱾ ᱫᱟᱜ ᱧᱩᱭᱫᱟ ᱥᱳᱱᱩ ᱫᱚ ᱱᱤᱛᱚᱜ ᱫᱚ᱾ ᱚᱠᱟᱨᱮ ᱫᱟᱜ ᱫᱚ ᱦᱩᱭᱩᱜ? ᱦᱟᱸᱰᱮ᱾ ᱱᱚᱰᱮ? ᱦᱮᱸ᱾ ᱚᱸᱰᱮ ᱫᱟᱜ ᱮ ᱫᱚᱦᱚᱭᱮᱫᱟ᱾ ᱜᱚ᱾ ᱦᱮᱸ? ᱤᱭᱟᱹ ᱚᱸᱰᱮ, ᱤᱭᱟᱹ ᱜᱤᱞᱟᱹᱥ ᱯᱮᱨᱮᱡ ᱢᱮ᱾ ᱥᱟᱠᱪᱷᱤ ᱫᱚ ᱫᱟᱜ ᱮ ᱧᱩᱭᱫᱟ, ᱨᱮᱭᱟᱲ ᱫᱟᱜ᱾ ᱵᱚᱛᱚᱞ ᱨᱮᱭᱟᱜ ᱫᱚᱭ ᱯᱮᱨᱮᱡ ᱠᱮᱫ ᱛᱟᱭᱟᱭ ᱦᱟᱱᱮ ᱦᱟᱸᱰᱮ᱾ ᱱᱤᱛᱚᱜ ᱫᱚ ᱫᱟᱜ ᱮ ᱧᱩᱭᱟ ᱱᱚᱸᱰᱮ᱾ ᱵᱟᱹᱵᱩᱣᱟᱜ ᱫᱟᱜ ᱫᱚᱦᱚ ᱠᱮᱫᱟ᱾ ᱵᱟᱹᱵᱩᱣᱟᱜ ᱫᱟᱜ ᱫᱚᱦᱚ ᱠᱮᱫᱟ᱾ ᱦᱩᱭᱱᱟ? ᱱᱤᱛᱚᱜ ᱫᱚᱞᱮ ᱤᱫᱤᱭᱟ, ᱫᱟᱠᱟ ᱞᱮ ᱡᱚᱢᱟ᱾ ᱟᱨ ᱢᱤᱫᱴᱮᱡ ᱫᱤᱫᱤ ᱢᱮᱱᱟᱭᱟ ᱪᱚᱴ ᱨᱮ ᱦᱟᱸᱜ, ᱩᱱᱤ ᱚᱠᱟ ᱥᱮᱫ ᱨᱮ ᱢᱮᱱᱟᱭᱟ, ᱩᱱᱤ ᱦᱚᱸᱞᱮ ᱩᱫᱩᱜ ᱯᱮᱭᱟ᱾ ᱟᱪᱪᱷᱟ, ᱛᱤᱱᱟᱹᱜ ᱦᱚᱲ ᱞᱮ ᱛᱟᱦᱮᱱᱚᱜ ᱠᱟᱱᱟ? ᱩᱱᱤ ᱵᱟᱦᱟᱭ ᱥᱤᱫ ᱮᱫᱟ, ᱥᱳᱱᱩ ᱫᱚ᱾ ᱵᱟᱦᱟᱭ ᱥᱤᱫ ᱫᱟᱭᱮ, ᱡᱚᱢᱟᱣᱟᱜ ᱠᱟᱱᱟᱭ ᱵᱟᱦᱟ᱾ ᱦᱟᱹᱱᱤ ᱫᱤᱫᱤ ᱦᱚᱸ ᱢᱤᱫᱴᱮᱡ ᱦᱤᱡᱩᱜ ᱠᱟᱱᱟᱭ, ᱩᱱᱤ ᱦᱚᱸ ᱫᱟᱜ ᱮ ᱤᱫᱤ ᱞᱟᱹᱜᱤᱫᱼᱟ᱾ ᱩᱱᱤᱭᱟᱜ ᱦᱚᱸ ᱫᱟᱜ ᱪᱟᱵᱟᱣ ᱠᱟᱱᱟ᱾ ᱩᱱᱤ ᱦᱚᱸ ᱫᱟᱜ ᱮ ᱯᱮᱨᱮᱡ ᱫᱟ᱾ ᱫᱤᱫᱤ ᱠᱟᱱᱟᱭ ᱩᱱᱤ ᱫᱚ᱾ ᱦᱮᱸ᱾ ᱧᱩᱭ ᱫᱟᱜ᱾ ᱦᱮᱸ? ᱦᱚᱸ, ᱜᱚᱜᱚ ᱠᱟᱱᱟᱭ᱾ ᱥᱳᱱᱩ ᱟᱡ ᱜᱚᱜᱚ ᱠᱟᱱᱟᱭᱮ, ᱤᱧ ᱨᱮᱱ ᱫᱚ ᱫᱤᱫᱤ ᱠᱟᱱᱟᱭᱮ᱾ ᱦᱮᱸ᱾ ᱚᱱᱠᱟ ᱞᱮ ᱫᱮᱡᱚᱜ ᱠᱟᱱᱟᱞᱮ, ᱚᱱᱠᱟᱛᱮ ᱫᱟᱠᱟ ᱞᱮ ᱞᱩ ᱟᱹᱜᱩ ᱠᱮᱫᱟ᱾ ᱱᱤᱛᱚᱜ ᱫᱚ ᱡᱚᱢᱟᱞᱮ᱾ ᱥᱳᱭᱟᱵᱤᱱ ᱟᱨ ᱟᱹᱞᱩ᱾ ᱟᱫᱚ ᱚᱱᱮ ᱫᱟᱢ ᱟᱢᱟᱜ ᱢᱟ ᱫᱟᱠᱟ᱾ ᱟᱫᱚ ᱱᱚᱣᱟ ᱪᱮᱫ ᱠᱟᱱᱟ? ᱱᱚᱣᱟ ᱪᱮᱫ ᱠᱟᱱᱟ? ᱫᱟᱠᱟ ᱡᱚᱢ ᱞᱮ ᱮᱦᱚᱵ ᱮᱱᱟ ᱱᱤᱛᱚᱜ ᱫᱚ᱾ ᱥᱳᱱᱩ ᱦᱚᱸᱭ ᱡᱚᱢ ᱫᱟᱭᱮ, ᱢᱤᱨᱠᱩ ᱦᱚᱸᱭ ᱡᱚᱢ ᱫᱟ᱾ ᱟᱪᱪᱷᱟ, ᱡᱚᱢ ᱞᱮᱜᱮ ᱞᱮ ᱛᱚᱵᱮ᱾ ᱱᱤᱛᱚᱜ ᱫᱚᱞᱮ ᱡᱚᱢ ᱠᱮᱫᱟ ᱫᱟᱠᱟ, ᱱᱤᱛᱚᱜ ᱫᱚᱞᱮ ᱜᱟᱛᱮᱜ ᱠᱟᱱᱟ᱾ ᱦᱮᱸ, ᱦᱮᱸ, ᱦᱟᱭ, ᱦᱟᱭ᱾ ᱡᱚᱢ ᱵᱤᱭᱮᱱ ᱠᱷᱟᱡ ᱫᱚᱠᱤᱱ ᱦᱟᱭ ᱦᱟᱭ ᱫᱟᱠᱤᱱ᱾ ᱫᱮᱣᱜᱷᱚᱨ ᱨᱮᱭᱟᱜ ᱱᱟᱡᱟᱨᱟᱧ ᱩᱫᱩᱜ ᱟᱯᱮ ᱠᱟᱱᱟ᱾ ᱱᱚᱜᱼᱚ ᱱᱚᱝᱠᱟ ᱢᱮᱱᱟᱜᱼᱟ᱾ ᱟᱞᱮ ᱫᱚ ᱚᱱᱛᱮ ᱨᱮᱞᱮ ᱛᱟᱦᱮᱱᱚᱜ ᱠᱟᱱᱟ᱾ ᱢᱳᱵᱟᱭᱤᱞ ᱦᱟᱸᱜ ᱢᱮᱱᱛᱮ ᱜᱤᱫᱽᱨᱟᱹ ᱜᱚᱞ ᱠᱟᱜ ᱢᱟ, ᱟᱹᱞᱤᱧ ᱜᱮ ᱛᱟᱛᱟᱞ᱾ ᱱᱚᱛᱮ ᱫᱚ ᱤᱭᱟᱹ ᱜᱮᱭᱟ, ᱵᱤᱞᱰᱤᱝ ᱫᱚ ᱵᱟᱹᱱᱩᱜᱼᱟ, ᱠᱟᱹᱴᱤᱡ ᱧᱚᱜ ᱚᱲᱟᱜ ᱢᱮᱱᱟᱜᱼᱟ᱾ ᱦᱟᱱᱛᱮ ᱨᱮ ᱩᱞ ᱟᱹᱰᱤ ᱢᱚᱡᱽ ᱵᱤᱞᱤ ᱠᱟᱱ ᱛᱟᱠᱚᱣᱟ ᱦᱟᱱᱮ ᱱᱟ ᱫᱟᱨᱮ ᱨᱮ᱾ ᱵᱟᱹᱧ ᱧᱩᱨᱩᱭᱟ᱾ ᱵᱟᱝ ᱧᱩᱨᱩᱜᱼᱟ᱾ ᱱᱤᱛᱚᱜ ᱫᱚᱞᱮ ᱜᱟᱥᱟᱣ ᱢᱟᱸᱡᱟᱣᱟ, ᱡᱚᱢ ᱠᱮᱫᱟᱞᱮ, ᱡᱚᱢ ᱠᱮᱫᱟᱞᱮ, ᱱᱤᱛᱚᱜ ᱜᱟᱥᱟᱣ ᱢᱟᱸᱡᱟᱣ ᱦᱩᱭᱩᱜᱼᱟ᱾ ᱟᱨᱚ ᱤᱥᱤᱱ ᱵᱟᱲᱟ ᱦᱩᱭᱩᱜᱼᱟ ᱟᱹᱭᱩᱵ ᱨᱮᱭᱟᱜ᱾ ᱱᱩᱠᱤᱱ ᱫᱚ ᱚᱸᱰᱮ ᱠᱤᱱ ᱜᱟᱛᱮᱜ ᱠᱟᱱᱟ, ᱯᱩᱨᱟᱹ ᱫᱟᱜ ᱢᱮᱱᱟᱜᱼᱟ ᱱᱤᱭᱟᱹ ᱰᱨᱟᱢ ᱨᱮᱫᱚ᱾ ᱟᱞᱚ ᱵᱮᱱ ᱱᱚᱝᱠᱟ, ᱡᱟᱦᱟᱸ ᱞᱮᱠᱟ ᱵᱚᱞᱚ ᱛᱟᱱᱟ ᱠᱚᱜ ᱵᱮᱱ᱾ ᱩᱱᱤ ᱥᱳᱱᱩ ᱧᱮᱞᱮ ᱯᱮ ᱪᱮᱫ ᱞᱮᱠᱟ ᱠᱟᱱᱟᱭᱮ᱾ ᱞᱮ ᱟᱨᱦᱚᱸᱧ ᱩᱫᱩᱜ ᱯᱮᱭᱟ ᱪᱮᱫ ᱠᱚᱞᱮ ᱤᱥᱤᱱᱟ ᱛᱮᱦᱮᱧᱟᱜ ᱧᱤᱫᱟᱹ ᱥᱮᱫ᱾ ᱛᱚᱵ ᱛᱚᱠ ᱠᱚᱱᱴᱤᱱᱤᱭᱩ ᱨᱮ ᱛᱟᱦᱮᱸ ᱦᱟᱛᱟᱲᱚᱜ ᱯᱮ᱾ ᱢᱤᱨᱩ ᱠᱚ ᱢᱟᱸᱡᱟᱣ ᱞᱟᱹᱜᱤᱫ ᱥᱮ ᱵᱚᱦᱚᱭ ᱞᱟᱹᱜᱤᱫ ᱮ ᱠᱚᱭᱚᱜ ᱠᱟᱫᱟᱭᱮ᱾ ᱪᱤᱠᱟᱹᱭ ᱞᱟᱹᱜᱤᱫ ᱮᱢ ᱜᱮ? ᱵᱚᱦᱚᱭ ᱞᱟᱹᱜᱤᱫ᱾ ᱵᱚᱦᱚᱭ ᱢᱮ ᱛᱚᱵᱮ᱾ ᱦᱟᱭ ᱯᱷᱨᱮᱱᱰ, ᱩᱫᱩᱜ ᱟᱯᱮ ᱠᱟᱱᱟᱭᱤᱧ᱾ ᱮᱱᱟᱱᱚᱜ ᱯᱩᱲᱤᱧ ᱵᱮᱱᱟᱣ ᱞᱮᱫᱟ, ᱯᱩᱨᱟᱹ ᱦᱮᱸ, ᱢᱩᱡ ᱟᱠᱟᱫᱟ ᱠᱚ᱾ ᱦᱟᱭ ᱞᱮ, ᱯᱩᱨᱟᱹ ᱠᱚ ᱢᱩᱡ ᱟᱠᱟᱫ ᱛᱟᱞᱮᱭᱟ᱾ ᱦᱚᱸᱜᱼᱚᱭ ᱢᱩᱡ ᱢᱮᱱᱟᱜ ᱠᱚᱣᱟ᱾ ᱤᱧ ᱦᱚᱧ ᱡᱚᱢ ᱫᱟ ᱱᱚᱜᱼᱚᱭ᱾ ᱡᱚᱢ ᱵᱮᱱ, ᱠᱚᱴᱟ ᱠᱟᱛᱮ ᱡᱚᱢ ᱵᱮᱱ᱾ ᱢᱩᱡ ᱟᱠᱟᱫᱟ ᱠᱚ᱾ ᱟᱞᱚᱢ ᱜᱤᱰᱤ ᱠᱟᱜᱼᱟ ᱛᱮᱜᱮ᱾ ᱦᱟᱭ ᱯᱷᱨᱮᱱᱰ, ᱤᱧ ᱦᱚᱧ ᱡᱚᱢ ᱫᱟ ᱯᱩᱲᱤ, ᱢᱩᱡ ᱵᱟᱞᱟ ᱯᱩᱲᱤ ᱠᱚᱴᱟ ᱥᱟᱯᱷᱟ ᱠᱟᱛᱮ᱾ ᱥᱟᱱᱩ ᱦᱚᱸᱭ ᱡᱚᱢ ᱫᱟᱭᱮ᱾ ᱪᱮᱫ ᱵᱮᱴᱟ ᱡᱚᱢ ᱫᱟᱢ ᱵᱮᱴᱟ? ᱪᱮᱫ ᱠᱟᱱᱟ ᱵᱮᱴᱟ? ᱯᱤᱴᱷᱟᱹ᱾ ᱯᱤᱴᱷᱟᱹ ᱠᱟᱱᱟ᱾ ᱯᱩᱲᱤ᱾ ᱯᱩᱲᱤ᱾ ᱢᱤᱨᱠᱩ ᱦᱚᱸᱭ ᱡᱚᱢ ᱞᱟᱹᱜᱤᱫᱼᱟ᱾ ᱢᱩᱡ ᱵᱟᱠᱚ ᱧᱮᱞ ᱧᱟᱢᱚᱜ ᱠᱟᱱᱟ᱾ ᱧᱮᱞ ᱧᱟᱢᱚᱜ ᱠᱚ? ᱵᱟᱠᱚ ᱧᱮᱞ ᱧᱟᱢᱚᱜᱼᱟ᱾ ᱧᱮᱞ ᱡᱚᱢᱟ᱾ ᱱᱤᱛᱚᱜ ᱫᱚ ᱤᱥᱤᱱ ᱞᱟᱹᱜᱤᱫ ᱛᱮᱭᱟᱨ ᱦᱩᱭᱩᱜᱼᱟ᱾ ᱦᱚᱞᱚᱝ ᱤᱧ ᱥᱤᱯᱤᱭᱟ, ᱯᱤᱴᱷᱟᱹᱭᱟᱞᱮ᱾ ᱚᱠᱚᱭ ᱯᱷᱳᱴᱳᱭ ᱠᱩᱞ ᱫᱤᱧᱟ? ᱦᱩᱭᱮᱱ ᱦᱚᱞᱚᱝ ᱤᱧ ᱥᱤᱯᱤᱭᱟ᱾ ᱱᱚᱜᱼᱚᱭ ᱥᱤᱯᱤᱭᱫᱟᱹᱧ ᱦᱚᱞᱚᱝ᱾ ᱟᱴᱟ᱾ ᱱᱚᱜᱼᱚᱭ ᱥᱤᱯᱤ ᱠᱤᱫᱟᱹᱧ ᱱᱤᱛᱚᱜ ᱫᱚ᱾ ᱛᱚᱧ ᱯᱤᱴᱷᱟᱹᱭᱟᱹᱧ 1 ᱢᱤᱱᱤᱴ ᱵᱟᱫ᱾ ᱱᱤᱛᱚᱜ ᱫᱚ ᱛᱷᱚᱲᱟᱧ ᱦᱚᱭᱚᱝ ᱦᱟᱛᱟᱲᱚᱜᱼᱟ᱾ ᱟᱹᱰᱤ ᱩᱫᱽᱜᱟᱹᱨ ᱠᱟᱱᱟ᱾ ᱟᱞᱮ ᱥᱮᱫ ᱫᱚ ᱯᱩᱨᱟᱹ ᱩᱫᱽᱜᱟᱹᱨ ᱠᱟᱱᱟ᱾ ᱟᱯᱮ ᱥᱮᱫ ᱫᱚ ᱪᱮᱫ ᱞᱮᱠᱟ ᱮᱱᱛᱮᱫ? ᱟᱪᱪᱷᱟ, ᱴᱷᱤᱠ ᱜᱮᱭᱟ, ᱟᱫᱚ ᱤᱧ ᱯᱤᱴᱷᱟᱹ ᱞᱟᱹᱜᱤᱫ ᱤᱱᱛᱮᱡᱟᱨ ᱨᱮ ᱛᱟᱦᱮᱱᱚᱜ ᱯᱮ᱾ ᱦᱟᱭ ᱯᱷᱨᱮᱱᱰ, ᱱᱤᱛᱚᱜ ᱫᱚ ᱯᱤᱴᱷᱟᱹᱧ ᱮᱦᱚᱵᱚᱜ ᱞᱟᱹᱜᱤᱫᱼᱟ᱾ ᱯᱤᱴᱷᱟᱹᱭᱟᱹᱧ᱾ ᱧᱮᱞ ᱛᱤᱧ ᱯᱮ ᱪᱮᱫ ᱞᱮᱠᱟᱧ ᱯᱤᱴᱷᱟᱹᱭᱟ ᱦᱟᱸᱜ᱾ ᱟᱯᱮ ᱩᱱᱟᱹᱜ ᱫᱚ ᱵᱟᱹᱧ ᱵᱟᱲᱟᱭᱟ, ᱛᱚ ᱛᱷᱚᱲᱟ ᱛᱷᱚᱲᱟ ᱫᱚᱧ ᱵᱟᱲᱟᱭ ᱧᱚᱜ ᱜᱮᱭᱟ᱾ ᱪᱮᱫ ᱞᱟᱹᱜᱤᱫ ᱮᱢ ᱛᱷᱟᱯᱟᱭ ᱮᱫᱟ? ᱵᱷᱤᱰᱤᱭᱳ ᱵᱮᱱᱟᱣ ᱵᱮᱱᱟᱣ ᱛᱮ ᱠᱷᱟᱹᱞᱤ ᱠᱷᱟᱹᱞᱤ ᱵᱮᱞᱱᱟᱭ ᱫᱟ᱾ ᱵᱮᱞᱱᱟᱭ ᱫᱟᱹᱧ, ᱯᱤᱴᱷᱟᱹᱭᱟᱹᱧ᱾ ᱧᱮᱞ ᱫᱟᱠᱚ᱾ ᱧᱮᱞ ᱠᱟᱱ ᱜᱮᱠᱚ, ᱤᱧ ᱦᱚᱧ ᱧᱮᱞ ᱦᱚᱪᱚᱭᱮᱫ ᱠᱚᱣᱟ᱾ ᱠᱮᱢᱮᱨᱟ ᱨᱮ ᱧᱮᱞ ᱫᱟᱠᱚ᱾ ᱟᱹᱞᱤᱧ ᱴᱷᱮᱱ ᱴᱮᱠᱟ ᱵᱟᱠᱚ ᱫᱟᱫᱟ᱾ ᱵᱮᱞᱱᱟ ᱠᱮᱫᱟᱹᱧ᱾ ᱤᱥᱤᱱ ᱠᱟᱛᱮ ᱤᱧ ᱩᱫᱩᱜ ᱟᱯᱮ ᱠᱟᱱᱟ ᱪᱮᱫ ᱞᱮᱠᱟᱧ ᱤᱥᱤᱱ ᱠᱮᱫᱟ᱾ ᱵᱮᱞᱱᱟ, ᱵᱮᱞᱱᱟ, ᱟᱨᱦᱚᱸ ᱩᱫᱩᱜ ᱠᱚ᱾ ᱱᱚᱣᱟ ᱫᱚ ᱵᱟᱝ ᱧᱮᱞ ᱠᱟᱱᱟ᱾ ᱵᱚᱞᱮ, ᱵᱟᱹᱧ ᱵᱟᱹᱧ ᱯᱷᱳᱱ ᱠᱷᱟᱱ᱾ ᱵᱚᱦᱚᱜ ᱠᱚ ᱵᱟᱵᱟᱫᱤᱧ ᱠᱟᱱᱟ᱾ ᱱᱚᱜᱼᱚ ᱱᱚᱝᱠᱟᱧ ᱯᱤᱴᱷᱟᱹᱭᱮᱫᱟ᱾ ᱧᱮᱞ ᱛᱤᱧ ᱯᱮ ᱯᱷᱩᱞᱟᱹᱜ ᱠᱟᱱᱟ ᱥᱮ ᱵᱟᱝ᱾ ᱛᱤ, ᱢᱚᱛᱞᱚᱵ ᱞᱟᱦᱟ ᱯᱤᱴᱷᱟᱹ ᱠᱟᱱ ᱛᱤᱧᱟᱹ, ᱚᱱᱟ ᱤᱭᱟᱹᱛᱮ ᱜᱮ ᱵᱟᱹᱧ ᱯᱷᱩᱞᱟᱹᱣ ᱫᱟ, ᱟᱨ ᱵᱟᱠᱷᱟᱡ ᱫᱚ ᱯᱤᱴᱷᱟᱹ ᱛᱮᱜᱮᱧ ᱯᱷᱩᱞᱟᱹᱣᱟ ᱤᱧ ᱫᱚ᱾ ᱱᱚᱜᱼᱚᱭ ᱪᱮᱫ ᱞᱮᱠᱟ ᱧᱮᱞᱚᱜ ᱠᱟᱱ ᱛᱤᱧᱟᱹ, ᱱᱚᱜᱼᱚ ᱱᱚᱝᱠᱟᱧ ᱯᱤᱴᱷᱟᱹᱭᱟ ᱤᱧ ᱫᱚ᱾ ᱟᱪᱪᱷᱟ ᱯᱷᱨᱮᱱᱰ, ᱱᱤᱛᱚᱜ ᱫᱚᱧ ᱯᱤᱴᱷᱟᱹ ᱞᱟᱹᱜᱤᱫ ᱤᱧ᱾ ᱟᱨ ᱱᱤᱛᱚᱜ ᱫᱚ ᱤᱱᱟᱹᱜ ᱜᱤᱧ ᱵᱮᱱᱟᱣᱟ, ᱟᱹᱭᱩᱵ ᱮᱱᱟ, ᱯᱤᱴᱷᱟᱹᱭᱟᱹᱧ, ᱡᱚᱢᱟᱞᱮ ᱟᱨ ᱞᱮ ᱜᱤᱛᱤᱡᱼᱟ᱾ ᱱᱤᱛᱚᱜ ᱫᱚ ᱪᱮᱫ ᱯᱩᱨᱟᱹ ᱩᱫᱽᱜᱟᱹᱨ ᱠᱟᱱᱟ᱾ ᱟᱪᱪᱷᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱩᱫᱩᱜ ᱯᱮᱭᱟᱹᱧ, ᱦᱮᱸ ᱜᱚ, ᱦᱮᱸ᱾ ᱱᱚᱰᱮ ᱤᱭᱟᱹ ᱟᱴᱟᱧ ᱟᱹᱜᱩᱭᱟ᱾ ᱚᱠᱟᱴᱟᱜ ᱮᱢ ᱟᱹᱜᱩᱭᱟ? ᱠᱟᱹᱴᱤᱡ ᱵᱟᱞᱟ ᱟᱹᱜᱩᱭ ᱢᱮ᱾ ᱴᱷᱤᱠ ᱜᱮᱭᱟ, ᱵᱟᱵᱟ ᱴᱷᱮᱱ ᱠᱟᱹᱴᱤᱡ ᱵᱟᱞᱟᱧ ᱟᱹᱜᱩᱭᱟ᱾ ᱟᱨ ᱯᱟᱲᱦᱟᱜ ᱵᱮᱱ᱾ ᱛᱚ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ, ᱟᱨ ᱪᱮᱫ ᱞᱮᱠᱟᱧ ᱯᱤᱴᱷᱟᱹ ᱠᱮᱫᱟ ᱚᱱᱟᱨᱮ ᱢᱚᱛᱞᱚᱵ ᱠᱚᱢᱮᱱᱴ ᱨᱮ ᱞᱟᱹᱭᱟᱹᱧ ᱯᱮ, ᱵᱟᱲᱟᱭ ᱠᱟᱹᱱᱟᱹᱧ ᱥᱮ ᱵᱟᱹᱧ ᱵᱟᱲᱟᱭ ᱠᱟᱱᱟ᱾ ᱟᱨ ᱦᱟᱭᱫᱨᱟᱵᱟᱫᱽ ᱦᱤᱡᱩᱜ ᱨᱮ ᱤᱧ ᱢᱚᱛᱞᱚᱵ ᱜᱟᱞᱟᱛ ᱤᱧ ᱠᱟᱹᱢᱤ ᱠᱮᱫ ᱠᱷᱟᱱ ᱚᱱᱟ ᱦᱚᱸ ᱞᱟᱹᱭᱟᱹᱧ ᱯᱮ ᱠᱚᱢᱮᱱᱴ ᱨᱮᱜᱮ᱾ ᱞᱟᱹᱭᱫᱟ ᱫᱮᱣᱜᱷᱚᱨ ᱨᱤᱧ ᱦᱮᱡ ᱟᱠᱟᱱ ᱚᱱᱟ ᱨᱮᱭᱟᱜ ᱵᱚᱞᱮ ᱢᱚᱛᱞᱚᱵ ᱥᱟᱹᱦᱤᱧ ᱜᱮ ᱠᱟᱹᱢᱤ ᱠᱟᱫᱟ ᱥᱮ ᱜᱟᱞᱟᱛ ᱤᱧ ᱠᱟᱹᱢᱤ ᱠᱟᱫᱟ᱾ ᱜᱤᱫᱽᱨᱟᱹ ᱤᱭᱟᱹᱛᱮᱧ ᱦᱮᱡ ᱟᱠᱟᱱᱟ, ᱤᱧ ᱤᱭᱟᱹ ᱛᱮᱫᱚ ᱵᱟᱝ᱾ ᱜᱤᱫᱽᱨᱟᱹ ᱯᱟᱲᱦᱟᱣ ᱦᱚᱪᱚ ᱞᱟᱹᱜᱤᱫ ᱛᱮᱜᱮᱧ ᱦᱮᱡ ᱟᱠᱟᱱᱟ᱾ ᱟᱪᱪᱷᱟ, ᱛᱚᱵᱮ ᱴᱷᱤᱠ ᱜᱮᱭᱟ, ᱤᱱᱟᱹᱜ ᱜᱤᱧ ᱞᱟᱹᱭ ᱯᱮᱭᱟ, ᱟᱨᱤᱧ ᱞᱟᱹᱭ ᱯᱮᱭᱟ ᱦᱟᱸᱜ ᱪᱮᱫ ᱢᱚᱠᱥᱚᱫ ᱛᱮᱧ ᱦᱮᱡ ᱟᱠᱟᱱᱟ, ᱪᱮᱫ ᱤᱧ ᱪᱤᱠᱟᱹᱭᱮᱫᱟ, ᱵᱟᱹᱧ ᱪᱤᱠᱟᱹᱭᱮᱫᱟ, ᱡᱚᱛᱚᱧ ᱞᱟᱹᱭ ᱯᱮᱭᱟ ᱦᱟᱸᱜ᱾ ᱚᱠᱚᱭ ᱠᱚ ᱢᱚᱛᱞᱚᱵ ᱟᱸᱡᱚᱢ ᱥᱟᱱᱟᱭᱮᱫ ᱯᱮ ᱠᱷᱟᱡ ᱠᱚᱢᱮᱱᱴ ᱟᱹᱧ ᱯᱮ, ᱟᱨ ᱠᱷᱟᱡ ᱫᱚ ᱵᱟᱹᱧ ᱞᱟᱹᱭ ᱯᱮᱭᱟ ᱮᱱᱛᱮᱫ᱾ ᱤᱧ ᱪᱮᱫ ᱤᱭᱟᱹᱛᱮᱧ ᱦᱮᱡ ᱟᱠᱟᱱᱟ, ᱚᱱᱟ ᱵᱟᱰᱟᱭ ᱥᱟᱱᱟᱭᱮᱫ ᱯᱮ ᱠᱷᱟᱡ ᱫᱚ ᱠᱚᱢᱮᱱᱴ ᱯᱮ᱾ ᱟᱪᱪᱷᱟ, ᱴᱷᱤᱠ ᱜᱮᱭᱟ, ᱱᱤᱛᱚᱜ ᱫᱚ ᱤᱥᱤᱱ ᱵᱟᱲᱟ ᱦᱩᱭ ᱞᱮᱱ ᱜᱮ᱾ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ᱾